19 ᱢᱤᱱᱤᱴ 34 ᱥᱮᱠᱮᱱᱰ᱾ ᱱᱚᱣᱟ ᱞᱟᱭᱤᱱ ᱱᱤᱛᱚᱜ ᱜᱟᱛᱮ ᱠᱚ ᱜᱩᱜᱚᱞ ᱨᱮ 10 ᱱᱚᱢᱵᱚᱨ ᱨᱮ ᱴᱨᱮᱱᱰ ᱫᱟᱭ᱾ ᱪᱮᱫ ᱠᱷᱟᱹᱛᱤᱨ ᱛᱮ? ᱡᱚᱛᱚᱣᱟᱜ ᱡᱟᱱᱠᱟᱨᱤ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱜᱟᱛᱮ ᱠᱚ, ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱥᱤᱨᱯ ᱚᱨ ᱥᱤᱨᱯ ᱢᱤᱫᱴᱮᱡ ᱪᱤᱡᱽ ᱜᱮ ᱪᱟᱞᱟᱜ ᱠᱟᱱᱟ, 19 ᱢᱤᱱᱤᱴ 34 ᱥᱮᱠᱮᱱᱰ᱾ ᱪᱮᱫ ᱠᱟᱱᱟ 19 ᱢᱤᱱᱤᱴ 34 ᱥᱮᱠᱮᱱᱰ ᱨᱮᱱᱟᱜ ᱥᱟᱪᱟᱭᱤ? ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱜᱟᱛᱮ ᱠᱚ, ᱥᱳᱥᱟᱞ ᱢᱤᱰᱤᱭᱟ ᱥᱮ ᱤᱱᱥᱴᱟᱜᱨᱟᱢ ᱨᱮ ᱱᱤᱛᱚᱜ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱵᱷᱤᱰᱤᱭᱳ ᱫᱚᱠᱚ ᱞᱟᱹᱭᱫᱟ 19 ᱢᱤᱱᱤᱴ 34 ᱥᱮᱠᱮᱱᱰ ᱨᱮᱱᱟᱜ ᱠᱟᱱᱟ, ᱡᱟᱦᱟᱸ ᱨᱮ ᱵᱟᱨᱭᱟ ᱠᱚᱲᱟ ᱠᱩᱲᱤ ᱵᱚᱱ ᱧᱮᱞ ᱧᱟᱢᱮᱫ ᱠᱤᱱᱟ, ᱡᱟᱦᱟᱸ ᱫᱚ ᱟᱹᱠᱤᱱᱟᱜ ᱨᱩᱢ ᱨᱮ ᱢᱤᱫᱴᱮᱡ ᱵᱷᱤᱰᱤᱭᱳ, ᱢᱮᱱ ᱫᱟᱲᱮᱭᱟᱜᱼᱟ ᱵᱚᱱ ᱯᱨᱟᱭᱵᱷᱮᱴ ᱵᱷᱤᱰᱤᱭᱳ ᱠᱤᱱ ᱥᱩᱴ ᱠᱟᱜᱼᱟ, ᱟᱨ ᱚᱱᱟ ᱵᱷᱤᱰᱤᱭᱳ ᱱᱤᱛᱚᱜ ᱥᱳᱥᱟᱞ ᱢᱤᱰᱤᱭᱟ ᱨᱮ ᱟᱹᱰᱤ ᱛᱮᱡᱤ ᱛᱮ ᱵᱷᱟᱭᱨᱟᱞᱚᱜ ᱠᱟᱱᱟ᱾ ᱟᱹᱠᱷᱤᱨ ᱪᱮᱫ ᱞᱮᱠᱟᱛᱮ ᱱᱚᱣᱟ ᱵᱷᱤᱰᱤᱭᱳ ᱠᱞᱤᱯ ᱩᱱᱠᱤᱱ ᱠᱷᱚᱱ ᱵᱟᱦᱟᱨ ᱦᱮᱡ ᱮᱱᱟ ᱟᱨ ᱵᱷᱟᱭᱨᱟᱞ ᱮᱱᱟ, ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱜᱟᱛᱮ ᱠᱚ, ᱱᱚᱝᱠᱟ ᱨᱤᱯᱳᱨᱴ ᱠᱮ ᱢᱟᱫᱷᱭᱚᱢ ᱛᱮ ᱯᱟᱛᱟ ᱪᱟᱞᱟᱜ ᱠᱟᱱᱟ ᱠᱤ ᱚᱱᱟ ᱡᱟᱦᱟᱸ ᱵᱷᱤᱰᱤᱭᱳ ᱠᱞᱤᱯ ᱱᱩᱠᱤᱱ ᱫᱚ ᱟᱹᱠᱤᱱᱟᱜ ᱨᱩᱢ ᱨᱮᱠᱤᱱ ᱥᱩᱴ ᱠᱮᱫᱟ, ᱟᱨ ᱥᱩᱴ ᱠᱟᱛᱮ ᱵᱟᱫ ᱠᱚᱞᱮᱡᱽ ᱨᱮᱱ ᱢᱤᱫᱴᱮᱡ ᱟᱡ ᱯᱷᱨᱮᱱᱰ ᱮ ᱛᱟᱦᱮᱸ ᱞᱮᱱᱟ, ᱩᱱᱤ ᱴᱷᱮᱡ ᱠᱤᱱ ᱥᱮᱭᱟᱨ ᱠᱮᱫᱟ᱾ ᱡᱟᱵ ᱱᱚᱣᱟ ᱵᱷᱤᱰᱤᱭᱳ ᱠᱚᱞᱮᱡᱽ ᱨᱮᱱ ᱯᱷᱨᱮᱱᱰ ᱴᱷᱮᱡ ᱠᱤᱱ ᱥᱮᱭᱟᱨ ᱠᱮᱫᱟ, ᱛᱚ ᱩᱱᱤ ᱯᱩᱨᱟᱹ ᱢᱤᱫᱴᱮᱡ ᱠᱚᱞᱮᱡᱽ ᱨᱮᱱᱟᱜ ᱜᱨᱩᱯ ᱨᱮᱜᱮ ᱚᱱᱟ ᱵᱷᱤᱰᱤᱭᱳ ᱥᱮᱭᱟᱨ ᱜᱚᱫ ᱠᱟᱫᱟ᱾ ᱟᱨ ᱱᱚᱣᱟ ᱵᱷᱤᱰᱤᱭᱳ ᱚᱱᱠᱟ ᱜᱮ ᱟᱭᱢᱟ ᱦᱚᱲ ᱴᱷᱮᱡ ᱯᱷᱟᱹᱭᱞᱟᱹᱣ ᱮᱱᱟ ᱜᱟᱛᱮ ᱠᱚ, ᱤᱱᱴᱟᱨᱱᱮᱴ ᱨᱮ ᱠᱩᱪ ᱜᱷᱚᱱᱴᱟ ᱨᱮᱜᱮ ᱯᱩᱨᱟᱹ ᱠᱮ ᱯᱩᱨᱟᱹ ᱛᱩᱯᱷᱟᱱᱮ ᱢᱟᱪᱟᱣ ᱜᱚᱫ ᱠᱟᱫᱟ᱾ ᱟᱨ ᱱᱤᱛᱚᱜ ᱦᱟᱨᱮᱠ ᱥᱳᱥᱟᱞ ᱢᱤᱰᱤᱭᱟ ᱯᱞᱮᱴᱯᱷᱚᱨᱢ ᱨᱮ ᱱᱚᱣᱟ ᱨᱮᱱᱟᱜ ᱜᱮ ᱪᱟᱨᱪᱟ ᱪᱟᱞᱟᱜ ᱠᱟᱱᱟ᱾ ᱜᱟᱛᱮ ᱠᱚ, ᱱᱚᱣᱟ ᱨᱮᱫᱚ ᱡᱟᱦᱟᱸ ᱥᱤᱱ ᱢᱮᱱᱟᱜᱼᱟ, ᱱᱚᱣᱟ ᱧᱮᱞ ᱧᱟᱢᱚᱜ ᱠᱟᱱᱟ ᱠᱤ ᱯᱨᱟᱭᱵᱷᱮᱴ ᱥᱤᱱ ᱠᱟᱱᱟ, ᱡᱟᱦᱟᱸ ᱨᱮ ᱟᱵᱚ ᱵᱚᱱ ᱧᱮᱞ ᱧᱟᱢᱮᱫ ᱠᱤᱱᱟ ᱵᱟᱨ ᱦᱚᱲ ᱜᱮ ᱢᱮᱱᱟᱜ ᱠᱤᱱᱟ ᱟᱨ ᱚᱱᱠᱟᱱᱟᱜ ᱵᱷᱤᱰᱤᱭᱳ ᱠᱤᱱ ᱵᱮᱱᱟᱣ ᱟᱠᱟᱫᱼᱟ ᱡᱮ ᱵᱷᱤᱰᱤᱭᱳ ᱫᱚ ᱵᱟᱝ ᱵᱮᱱᱟᱣ ᱪᱟᱹᱦᱤ᱾ ᱢᱤᱫ ᱴᱟᱭᱤᱢ ᱚᱱᱠᱟ ᱛᱟᱦᱮᱸ ᱞᱮᱱᱟ ᱡᱟᱦᱟᱸ ᱴᱟᱭᱤᱢ ᱨᱮᱫᱚ ᱥᱤᱨᱯ ᱠᱚᱲᱟ ᱜᱤᱫᱽᱨᱟᱹ ᱜᱮ ᱵᱷᱤᱰᱤᱭᱳ ᱠᱚ ᱥᱩᱴ ᱮᱫ ᱛᱟᱦᱮᱸ ᱱᱚᱝᱠᱟᱱᱟᱜ, ᱞᱮᱠᱤᱱ ᱱᱤᱛᱚᱜ ᱡᱟᱢᱟᱱᱟ ᱪᱮᱧᱡᱽ ᱪᱩᱠᱟᱹᱣ ᱠᱟᱱᱟ᱾ ᱱᱤᱛᱚᱜ ᱫᱚ ᱠᱩᱲᱤ ᱜᱤᱫᱽᱨᱟᱹ ᱦᱚᱸ ᱱᱚᱝᱠᱟᱱᱟᱜ ᱵᱷᱤᱰᱤᱭᱳ ᱠᱚ ᱥᱩᱴ ᱮᱫᱟ ᱟᱨ ᱚᱱᱟ ᱵᱷᱤᱰᱤᱭᱳ ᱨᱮ ᱥᱟᱯᱷ ᱥᱟᱯᱷ ᱯᱟᱛᱟ ᱪᱟᱞᱟᱜ ᱠᱟᱱᱟ ᱠᱤ ᱩᱱᱤ ᱠᱩᱲᱤ ᱜᱤᱫᱽᱨᱟᱹ ᱡᱟᱦᱟᱸᱭ ᱢᱮᱱᱟᱭᱟ, ᱩᱱᱤ ᱫᱚ ᱡᱟᱹᱥᱛᱤ, ᱢᱚᱛᱞᱚᱵ, ᱡᱟᱦᱟᱸᱴᱟᱜ ᱵᱷᱤᱰᱤᱭᱳ ᱥᱩᱴ ᱨᱮᱜᱮ ᱡᱟᱹᱥᱛᱤ ᱫᱷᱮᱭᱟᱱ ᱫᱚ ᱢᱮᱱᱟᱜ ᱛᱟᱭᱟ᱾ ᱟᱨ ᱡᱟᱫᱟᱛᱟᱨ ᱡᱮᱭᱥᱮ ᱠᱤ ᱢᱳᱵᱟᱭᱤᱞ ᱢᱟᱱ ᱞᱮᱛᱮ ᱠᱟᱵᱷᱤ ᱥᱠᱨᱤᱱ ᱚᱯᱷ ᱮᱱᱟ ᱭᱟ ᱛᱚ ᱡᱟᱦᱟᱸ ᱞᱮᱠᱟ ᱨᱮᱠᱚᱨᱰᱤᱝᱚᱜ ᱠᱟᱱᱟ ᱥᱮ ᱵᱟᱝ ᱨᱮᱠᱚᱨᱰᱤᱝᱚᱜ ᱠᱟᱱᱟ, ᱱᱚᱣᱟ ᱧᱮᱞ ᱞᱟᱹᱜᱤᱫ ᱛᱮ ᱵᱟᱨ ᱵᱟᱨ ᱩᱱᱤᱭᱟᱜ ᱫᱷᱮᱭᱟᱱ ᱫᱚ ᱢᱳᱵᱟᱭᱤᱞ ᱥᱮᱫ ᱜᱮ ᱪᱟᱞᱟᱜ ᱠᱟᱱ ᱛᱟᱭᱟ᱾ ᱜᱟᱛᱮ ᱠᱚ, ᱱᱚᱜᱼᱚᱭ ᱱᱚᱝᱠᱟᱱᱟᱜ ᱵᱷᱤᱰᱤᱭᱳ ᱠᱞᱤᱯ ᱵᱷᱟᱭᱨᱟᱞ ᱟᱠᱟᱱᱟ᱾ ᱦᱟᱞᱟᱸᱠᱤ ᱱᱤᱛᱚᱜ ᱫᱚ ᱟᱭᱢᱟ ᱞᱮᱠᱟᱱᱟᱜ ᱠᱟᱛᱷᱟᱭ ᱨᱚᱲ ᱮᱫᱟ ᱟᱨ ᱚᱱᱟ ᱫᱚ ᱥᱟᱭᱮᱫ ᱵᱮᱵᱩᱱᱤᱭᱟᱫ ᱜᱚᱛᱮᱡ ᱜᱮᱛᱟᱭᱟ ᱥᱮ ᱪᱮᱫ ᱞᱮᱠᱟ ᱢᱮᱱᱟᱜ ᱛᱟᱭᱟ, ᱚᱱᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ᱾ ᱚᱱᱟ ᱫᱚ ᱡᱟᱦᱟᱸᱭ ᱯᱷᱮᱠᱴ ᱪᱮᱠᱟᱨ ᱢᱮᱱᱟᱜ ᱠᱚᱣᱟ, ᱩᱱᱠᱩ ᱜᱮᱠᱚ ᱞᱟᱹᱭ ᱫᱟᱲᱮᱭᱟᱜᱼᱟ ᱠᱤ ᱟᱹᱠᱷᱤᱨ ᱪᱮᱫ ᱠᱟᱱᱟ᱾ ᱜᱟᱛᱮ ᱠᱚ, 19 ᱢᱤᱱᱤᱴ 34 ᱥᱮᱠᱮᱱᱰ ᱠᱟᱛᱮ ᱟᱭᱢᱟ ᱜᱟᱱ ᱞᱤᱝᱠ ᱱᱤᱛᱚᱜ ᱵᱷᱟᱭᱨᱟᱞᱚᱜ ᱠᱟᱱᱟ ᱟᱨ ᱟᱭᱢᱟ ᱜᱟᱱ ᱚᱱᱠᱟᱱᱟᱜ ᱵᱟᱹᱲᱤᱡ ᱞᱤᱝᱠ ᱦᱚᱸ ᱱᱤᱛᱚᱜ ᱵᱷᱟᱭᱨᱟᱞᱚᱜ ᱠᱟᱱᱟ, ᱡᱟᱦᱟᱸ ᱞᱤᱝᱠ ᱛᱮ ᱟᱭᱢᱟ ᱜᱟᱱ ᱦᱚᱲ ᱟᱭᱢᱟ ᱞᱮᱠᱟᱱᱟᱜ ᱵᱟᱹᱲᱤᱡ ᱦᱚᱸ ᱦᱩᱭ ᱫᱟᱲᱮᱭᱟᱜᱼᱟ ᱩᱱᱠᱩ ᱥᱟᱶᱛᱮ᱾ ᱟᱭᱢᱟ ᱜᱟᱱ ᱦᱚᱲ ᱫᱚᱠᱚ ᱢᱮᱱᱫᱟ ᱠᱤ AI ᱠᱷᱚᱱ ᱚᱱᱟ ᱵᱷᱤᱰᱤᱭᱳ ᱫᱚ ᱵᱮᱱᱟᱣ ᱠᱟᱱᱟ, AI ᱠᱮ ᱛᱷᱨᱩ ᱚᱱᱟ ᱵᱷᱤᱰᱤᱭᱳ ᱠᱚ ᱵᱮᱱᱟᱣ ᱠᱟᱜᱼᱟ ᱟᱨ ᱠᱚ ᱤᱭᱟᱹᱣ ᱠᱟᱜᱼᱟ, ᱢᱚᱛᱞᱚᱵ ᱯᱟᱵᱽᱞᱤᱥ ᱠᱟᱜᱼᱟ ᱠᱚ᱾ ᱛᱚ ᱜᱟᱛᱮ ᱠᱚ, AI ᱨᱮᱱᱟᱜ ᱡᱟᱦᱟᱸ ᱵᱷᱤᱰᱤᱭᱳ ᱢᱮᱱᱟᱜᱼᱟ, ᱚᱱᱟ ᱫᱚ ᱯᱟᱛᱟ ᱪᱟᱞᱟᱜ ᱜᱮᱭᱟ ᱠᱤ AI ᱛᱮ ᱵᱮᱱᱟᱣ ᱠᱟᱱᱟ ᱥᱮ ᱵᱟᱝ ᱵᱮᱱᱟᱣ ᱠᱟᱱᱟ, ᱡᱟᱫᱟᱛᱟᱨ ᱦᱚᱲ ᱱᱚᱣᱟ ᱫᱚᱠᱚ ᱩᱨᱩᱢ ᱫᱟᱲᱮᱭᱟᱜ ᱜᱮᱭᱟ᱾ ᱞᱮᱠᱤᱱ ᱱᱚᱣᱟ ᱡᱟᱦᱟᱸ ᱵᱷᱤᱰᱤᱭᱳ ᱱᱤᱛᱚᱜ ᱡᱟᱦᱟᱸ ᱟᱯᱮ ᱯᱮ ᱧᱮᱞ ᱠᱮᱫᱟ ᱜᱟᱛᱮ ᱠᱚ, ᱚᱱᱟ ᱫᱚ ᱢᱤᱫᱴᱮᱱ ᱨᱤᱭᱮᱞ ᱵᱷᱤᱰᱤᱭᱳ ᱠᱟᱱ ᱜᱮᱭᱟ, AI ᱨᱮᱱᱟᱜ ᱠᱳᱭ ᱠᱨᱤᱭᱮᱴᱮᱰ ᱵᱷᱤᱰᱤᱭᱳ ᱫᱚ ᱵᱟᱝ ᱠᱟᱱᱟ᱾ ᱜᱟᱛᱮ ᱠᱚ, ᱱᱤᱛᱚᱜ ᱡᱟᱦᱟᱸ ᱫᱚᱨ ᱪᱟᱞᱟᱜ ᱠᱟᱱᱟ, ᱱᱚᱣᱟ ᱫᱚᱨ ᱨᱮᱫᱚ ᱟᱢᱟᱜ ᱢᱳᱵᱟᱭᱤᱞ ᱨᱮ ᱡᱟᱦᱟᱸᱴᱟᱜ ᱪᱤᱡᱽ ᱜᱮᱢ ᱥᱩᱴ ᱠᱮᱫᱟ ᱢᱮᱱᱠᱷᱟᱱ, ᱛᱚ ᱚᱱᱟ ᱫᱚ ᱞᱤᱠᱩᱜ ᱨᱮᱫᱚ ᱠᱳᱭ ᱴᱟᱭᱤᱢ ᱵᱟᱭ ᱦᱟᱛᱟᱣᱟ᱾ ᱪᱮᱫᱟᱜ ᱥᱮ ᱢᱳᱵᱟᱭᱤᱞ ᱨᱮ ᱱᱤᱛᱚᱜ ᱟᱢ ᱢᱟᱱ ᱞᱮᱛᱮ ᱢᱳᱵᱟᱭᱤᱞ ᱨᱮ ᱠᱳᱭ ᱯᱨᱟᱭᱵᱷᱮᱴ ᱵᱷᱤᱰᱤᱭᱳᱢ ᱥᱩᱴ ᱠᱟᱜᱼᱟ, ᱯᱨᱟᱭᱵᱷᱮᱴ ᱯᱷᱳᱴᱳ ᱥᱩᱴ ᱠᱟᱛᱮᱢ ᱫᱚᱦᱚ ᱠᱟᱜᱼᱟ, ᱛᱚ ᱢᱮ ᱵᱤ ᱜᱟᱹᱞᱛᱤ ᱛᱮᱦᱚᱸ ᱟᱜᱟᱨ ᱚᱱᱟ ᱞᱤᱠ ᱮᱱᱟ ᱢᱮᱱᱠᱷᱟᱱ ᱫᱚ ᱚᱱᱟ ᱫᱚ ᱵᱚᱦᱚᱛ ᱡᱚᱞᱫᱤ ᱵᱷᱟᱭᱨᱟᱞᱚᱜᱼᱟ᱾ ᱥᱮᱢ ᱠᱮᱥ ᱱᱩᱠᱤᱱ ᱥᱟᱶᱛᱮ ᱱᱚᱝᱠᱟ ᱜᱮ ᱦᱩᱭ ᱠᱟᱱᱟ, ᱡᱟᱦᱟᱸ ᱫᱚ ᱱᱩᱠᱤᱱ ᱵᱟᱹᱠᱤᱱ ᱢᱮᱱᱮᱫ ᱛᱟᱦᱮᱱᱟ ᱠᱤ ᱟᱞᱟᱝᱟᱜ ᱵᱷᱤᱰᱤᱭᱳ ᱱᱩᱱᱟᱹᱜ ᱡᱷᱟᱹᱞ ᱦᱟᱹᱵᱤᱡ ᱯᱟᱥᱱᱟᱜ ᱟᱨ ᱱᱩᱱᱟᱹᱜ ᱡᱷᱟᱹᱞ ᱦᱟᱹᱵᱤᱡ ᱛᱮ ᱯᱷᱟᱹᱭᱞᱟᱹᱜ, ᱞᱮᱠᱤᱱ ᱱᱤᱛᱚᱜ ᱜᱚᱴᱟ ᱫᱤᱥᱚᱢ ᱨᱮᱱ ᱦᱚᱲ ᱱᱚᱣᱟ ᱵᱟᱨᱮ ᱛᱮᱠᱚ ᱵᱟᱲᱟᱭ ᱪᱩᱠᱟᱹᱣ ᱠᱟᱜᱼᱟ ᱟᱨ ᱩᱱᱠᱤᱱ ᱠᱚ ᱧᱮᱞ ᱩᱨᱩᱢ ᱩᱛᱟᱹᱨᱮᱫ ᱠᱤᱱᱟ ᱠᱤ ᱱᱩᱠᱤᱱ ᱦᱚᱲ ᱱᱚᱝᱠᱟ ᱥᱮ ᱱᱩᱠᱤᱱ ᱜᱤᱫᱽᱨᱟᱹ ᱱᱚᱝᱠᱟᱱ ᱠᱤᱱ ᱠᱟᱹᱢᱤ ᱠᱟᱜᱼᱟ᱾ ᱜᱟᱛᱮ ᱠᱚ, ᱡᱟᱦᱟᱸ ᱛᱤᱱᱟᱹᱜ ᱵᱤᱥᱣᱟᱥᱱᱤᱭᱚ ᱦᱚᱲ ᱜᱮ ᱛᱟᱦᱮᱱ ᱛᱟᱯᱮ, ᱞᱮᱠᱤᱱ ᱢᱳᱵᱟᱭᱤᱞ ᱨᱮ ᱵᱷᱤᱰᱤᱭᱳ ᱥᱩᱴ, ᱢᱳᱵᱟᱭᱤᱞ ᱨᱮ ᱱᱚᱝᱠᱟᱱᱟᱜ ᱯᱷᱳᱴᱳ ᱥᱩᱴ ᱫᱚ ᱵᱤᱞᱠᱩᱞ ᱟᱞᱚᱯᱮ ᱥᱩᱴ ᱛᱟᱵᱚᱱᱟ᱾ ᱪᱮᱫᱟᱜ ᱥᱮ ᱠᱟᱹᱭ ᱵᱟᱨ ᱦᱩᱭᱩᱜ ᱠᱟᱱᱟ ᱠᱤ ᱦᱚᱲ ᱡᱟᱱ ᱠᱟᱛᱮ ᱦᱚᱸᱠᱚ ᱞᱤᱠ ᱛᱟᱦᱮᱱᱟ, ᱟᱨ ᱠᱟᱹᱭ ᱵᱟᱨ ᱦᱩᱭᱩᱜ ᱛᱟᱦᱮᱱᱟ ᱠᱤ ᱦᱚᱲ ᱢᱚᱛᱞᱚᱵ ᱵᱟᱝ ᱵᱩᱡᱽ ᱛᱩᱞᱩᱡ ᱦᱚᱸ ᱜᱟᱹᱞᱛᱤ ᱛᱮᱦᱚᱸ ᱯᱷᱳᱴᱳ ᱵᱷᱤᱰᱤᱭᱳ ᱞᱤᱠᱚᱜ ᱛᱟᱦᱮᱱᱟ᱾ ᱛᱚ ᱟᱜᱟᱨ ᱞᱤᱠ ᱮᱱᱟ ᱢᱮᱱᱠᱷᱟᱱ ᱤᱱᱴᱟᱨᱱᱮᱴ ᱨᱮᱱᱟᱜ ᱫᱚᱨ ᱠᱟᱱᱟ, ᱢᱤᱫ ᱜᱷᱟᱹᱲᱤ ᱛᱮ ᱟᱭᱢᱟ ᱥᱮᱸᱜᱮᱞ ᱞᱮᱠᱟ ᱯᱟᱥᱱᱟᱜᱼᱟ᱾ ᱛᱚ ᱱᱚᱣᱟ ᱠᱷᱚᱱ ᱵᱟᱧᱪᱟᱜ ᱞᱟᱹᱜᱤᱫ ᱫᱚ ᱥᱤᱨᱤᱯ ᱢᱤᱫᱴᱮᱡ ᱩᱯᱟᱹᱭ ᱜᱮ ᱢᱮᱱᱟᱜᱼᱟ ᱠᱤ ᱠᱳᱭ ᱵᱷᱤ ᱵᱷᱤᱰᱤᱭᱳ ᱟᱞᱚᱯᱮ ᱥᱩᱴ ᱛᱟᱵᱚᱱᱟ, ᱱᱚᱝᱠᱟᱱᱟᱜ ᱵᱷᱤᱰᱤᱭᱳ ᱥᱮ ᱠᱳᱭ ᱵᱷᱤ ᱯᱷᱳᱴᱳ, ᱱᱚᱝᱠᱟᱱᱟᱜ ᱯᱷᱳᱴᱳ ᱟᱞᱚᱯᱮ ᱥᱩᱴ ᱛᱟᱵᱚᱱᱟ, ᱛᱟᱵ ᱜᱮ ᱟᱯᱮ ᱯᱮ ᱵᱟᱧᱪᱟᱣ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱡᱟᱦᱟᱸ 19 ᱢᱤᱱᱤᱴ 34 ᱥᱮᱠᱮᱱᱰ ᱨᱮᱱᱟᱜ ᱡᱟᱦᱟᱸ ᱢᱤᱫᱴᱮᱱ ᱞᱟᱭᱤᱱ ᱵᱷᱟᱭᱨᱟᱞᱚᱜ ᱠᱟᱱᱟ, ᱱᱚᱣᱟ ᱤᱫᱤ ᱠᱟᱛᱮ ᱡᱟᱦᱟᱸ ᱠᱚᱱᱯᱷᱤᱭᱩᱡᱚᱱ ᱛᱟᱦᱮᱸ ᱞᱮᱱᱟ ᱚᱱᱟ ᱵᱚᱱ ᱠᱞᱤᱭᱟᱨ ᱪᱩᱠᱟᱹᱣ ᱠᱮᱫᱟ ᱜᱟᱛᱮ ᱠᱚ᱾ ᱟᱨ ᱱᱚᱣᱟ ᱜᱷᱚᱴᱱᱟ ᱫᱚᱠᱚ ᱞᱟᱹᱭᱫᱟ ᱫᱤᱞᱞᱤ ᱨᱮᱱᱟᱜ ᱠᱟᱱᱟ, ᱠᱚᱲᱟ ᱜᱤᱫᱽᱨᱟᱹ ᱫᱚ ᱫᱤᱞᱞᱤ ᱨᱮᱱ ᱠᱟᱱᱟ ᱟᱨ ᱩᱱᱤ ᱡᱟᱦᱟᱸ ᱠᱩᱲᱤ ᱜᱤᱫᱽᱨᱟᱹ ᱠᱟᱱᱟᱭ ᱩᱱᱤ ᱫᱚ ᱱᱮᱯᱟᱞ ᱨᱮᱱ ᱠᱟᱱᱟ᱾ ᱜᱟᱛᱮ ᱠᱚ, ᱩᱱᱠᱤᱱᱟᱜ ᱧᱩᱛᱩᱢ ᱫᱚ ᱱᱚᱣᱟ ᱵᱷᱤᱰᱤᱭᱳ ᱨᱮ ᱵᱟᱵᱚᱱ ᱧᱩᱢᱟ, ᱪᱮᱫᱟᱜ ᱥᱮ ᱱᱤᱛᱚᱜ ᱟᱭᱢᱟ ᱜᱟᱱ ᱪᱤᱡᱽ ᱱᱚᱝᱠᱟ ᱦᱩᱭᱩᱜ ᱠᱟᱱᱟ ᱡᱟᱦᱟᱸ ᱣᱟᱡᱟ ᱛᱮ ᱱᱚᱣᱟ ᱛᱮ ᱵᱟᱹᱲᱤᱡ ᱦᱩᱭ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ, ᱱᱚᱣᱟ ᱡᱟᱱᱠᱟᱨᱤ ᱵᱚᱱ ᱧᱟᱢ ᱠᱮᱫᱟ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ, ᱟᱨ ᱢᱤᱫᱴᱮᱡ ᱵᱷᱤᱰᱤᱭᱳ ᱨᱮ ᱦᱟᱸᱜ ᱵᱚᱱ ᱧᱟᱯᱟᱢ ᱠᱟᱱᱟ᱾ ᱡᱚᱦᱟᱨ᱾